ᱤᱭᱟᱹᱭᱮᱫᱼᱟᱢ, ᱯᱮᱰᱮᱞ ᱯᱮᱰᱮᱞ ᱱᱚᱝᱠᱟ ᱵᱟᱢ ᱞᱟᱜᱟᱭᱟ ᱫᱮᱡᱚᱜᱼᱟ? ᱱᱚᱝᱠᱟᱧ ᱫᱮᱡ ᱮᱱᱟ, ᱢᱟ ᱱᱚᱰᱮ ᱫᱚ ᱪᱤᱨᱟᱹᱭᱮᱱᱟ ᱯᱩᱨᱟᱹ ᱯᱮᱱᱴ ᱫᱚ᱾ ᱟᱹᱰᱤ ᱴᱮᱱᱥᱚᱱᱤᱧ ᱵᱩᱡᱷᱟᱹᱣ ᱠᱮᱜᱼᱟ᱾ ᱦᱳᱭ, ᱦᱮᱞᱳ, ᱥᱟᱱᱟᱢ ᱠᱚᱜᱮ ᱥᱟᱹᱜᱩᱱ ᱥᱮᱛᱟᱜ ᱡᱚᱦᱟᱨ᱾ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱮᱫᱼᱟ ᱞᱤᱧ ᱟᱯᱮ ᱡᱚᱛᱚ ᱠᱚ ᱱᱟᱯᱟᱭ ᱨᱮᱜᱮ ᱢᱮᱱᱟᱜ ᱯᱮᱭᱟ, ᱟᱨ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱛᱚ, ᱟᱹᱰᱤ ᱫᱤᱱ ᱛᱟᱭᱚᱢ ᱟᱨ ᱢᱤᱫᱴᱤᱡ ᱱᱟᱣᱟ ᱵᱞᱚᱜ ᱛᱮ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱱᱚᱝᱠᱟ ᱛᱟᱵᱚᱱ ᱠᱚᱱᱴᱮᱱᱴ ᱠᱚ ᱵᱟᱝ ᱧᱟᱢᱚᱜ ᱠᱟᱱᱛᱮ ᱟᱨ ᱚᱠᱛᱚ ᱠᱚᱦᱚᱸ ᱵᱟᱝ ᱧᱟᱢᱚᱜ ᱠᱟᱱᱛᱮ ᱵᱷᱤᱰᱤᱭᱳ ᱟᱹᱰᱤ ᱫᱤᱱ ᱯᱚᱨᱮ ᱦᱤᱡᱩᱜ ᱠᱟᱱᱟ᱾ ᱚᱱᱠᱟ ᱥᱯᱮᱥᱟᱞ ᱫᱚ ᱱᱟᱦᱟᱜ ᱱᱚᱣᱟ ᱵᱷᱤᱰᱤᱭᱳ ᱨᱮᱫᱚ ᱚᱱᱠᱟ ᱫᱚ ᱪᱮᱫ ᱦᱚᱸ ᱵᱟᱹᱱᱩᱜᱼᱟ, ᱠᱷᱟᱹᱞᱤ ᱟᱯᱰᱮᱴ ᱞᱮᱠᱟᱜᱮ ᱱᱟᱦᱟᱜ ᱵᱮᱱᱟᱣ ᱦᱩᱭᱩᱜ ᱠᱟᱱᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹᱭ ᱥᱤᱛᱩᱝ ᱟᱠᱟᱫ ᱛᱮᱦᱮᱧ ᱫᱚ᱾ ᱱᱚᱜᱼᱚ ᱱᱚᱝᱠᱟ ᱟᱹᱰᱤ ᱩᱦᱩᱵ ᱵᱩᱡᱷᱟᱹᱜ ᱠᱟᱱᱟ᱾ ᱟᱨ ᱢᱟᱰᱟᱢ ᱫᱚ ᱱᱟᱛᱮ ᱨᱮ ᱱᱟᱦᱟᱜ ᱱᱩᱭ ᱛᱚᱨᱟ ᱚᱞᱚᱜ ᱠᱟᱱᱟᱭ, ᱯᱩᱨᱟᱹᱭ ᱪᱷᱩᱴᱟᱹᱣ ᱟᱠᱟᱱᱟ ᱱᱩᱭ ᱪᱟᱥ ᱵᱟᱨᱟᱵᱟᱨᱤ᱾ ᱮᱠᱡᱟᱢ ᱛᱟᱠᱚ ᱛᱚ ᱱᱟᱦᱟᱜ ᱯᱟᱞᱮᱱᱚᱜ ᱰᱤᱥᱮᱢᱵᱚᱨ ᱥᱮᱫ ᱨᱮ ᱦᱩᱭᱩᱜᱼᱟ, ᱚᱱᱟ ᱪᱤᱠᱟᱹ ᱪᱟᱹᱞᱩ ᱟᱠᱟᱜᱼᱟ᱾ ᱪᱮᱫ ᱮᱢ ᱯᱟᱲᱦᱟᱣᱮᱜᱼᱟ? ᱤᱛᱤᱦᱟᱥ᱾ ᱤᱛᱤᱦᱟᱥ ᱮ ᱯᱟᱲᱦᱟᱣᱟ, ᱢᱟᱱᱮ ᱦᱤᱥᱴᱨᱤ᱾ ᱦᱤᱥᱴᱨᱤ᱾ ᱟᱨ ᱱᱚᱛᱮ ᱨᱮ ᱱᱚᱜᱼᱚᱭ ᱦᱳᱣᱟᱭᱤᱴ ᱵᱳᱨᱰ ᱠᱚ ᱟᱹᱜᱩ ᱦᱩᱭ ᱟᱠᱟᱱᱟ᱾ ᱠᱚᱞᱮᱡᱽ ᱢᱟ ᱱᱟᱦᱟᱜ ᱵᱟᱭ ᱪᱟᱞᱟᱜ ᱠᱟᱱᱟ, ᱯᱩᱨᱟᱹ ᱠᱞᱟᱥ ᱨᱩᱢ ᱨᱮᱱᱟᱝ ᱯᱷᱤᱞᱤᱝᱥ ᱵᱩᱡᱷᱟᱹᱣ ᱫᱟᱲᱮᱭᱟᱜ ᱢᱟ, ᱚᱱᱟ ᱪᱤᱠᱟᱹ ᱱᱚᱣᱟ ᱠᱚ ᱢᱟᱜᱟᱣ ᱦᱩᱭᱮᱱᱟ, ᱦᱳᱣᱟᱭᱤᱴ ᱵᱳᱨᱰ᱾ ᱟᱨ ᱱᱟᱦᱟᱜ ᱪᱟᱹᱞᱩ ᱦᱩᱭᱩᱜᱼᱟ᱾ ᱱᱚᱛᱮ ᱨᱮ ᱢᱟᱨᱠᱚᱨ ᱯᱮᱱ ᱢᱮᱱᱟᱜᱼᱟ, ᱦᱤᱥᱴᱨᱤ, ᱦᱤᱥᱴᱨᱤ ᱯᱟᱲᱦᱟᱣ ᱦᱩᱭᱩᱜᱼᱟ ᱱᱟᱦᱟᱜ᱾ ᱱᱚᱝᱠᱟ ᱪᱟᱹᱞᱩ ᱟᱠᱟᱱᱟ, ᱚᱱᱟ ᱫᱚ ᱚᱱᱞᱟᱭᱤᱱ ᱢᱟᱜᱟᱣ ᱦᱩᱭ ᱟᱠᱟᱱᱟ᱾ ᱟᱨ ᱫᱚᱥᱨᱟ ᱥᱟᱱᱟᱢ ᱠᱚᱜᱮ ᱡᱚᱦᱟᱨ᱾ ᱟᱹᱰᱤ ᱫᱤᱱ ᱯᱚᱨᱮ ᱧᱮᱞ ᱟᱫ ᱠᱮᱫ ᱞᱟᱝᱟ ᱠᱚ᱾ ᱟᱹᱰᱤ ᱫᱤᱱ ᱯᱚᱨᱮ ᱚᱱᱠᱟᱜᱮ ᱚᱠᱛᱚ ᱠᱚ ᱵᱟᱝ ᱧᱟᱢᱚᱜ ᱠᱟᱱᱛᱮ ᱚᱱᱠᱟ ᱞᱮᱴ ᱦᱩᱭ ᱵᱟᱲᱟ ᱟᱠᱟᱱᱟ᱾ ᱟᱨ ᱫᱚᱥᱨᱟ ᱚᱠᱟ ᱞᱮᱠᱟᱢ ᱧᱮᱞ ᱠᱮᱜᱼᱟ? ᱫᱚᱥᱨᱟ ᱧᱮᱞ ᱜᱮ ᱵᱟᱝ ᱦᱩᱭ ᱟᱠᱟᱱ ᱛᱤᱧᱟᱹ, ᱚᱠᱟᱨᱮ ᱫᱚᱥᱨᱟᱧ ᱧᱮᱞ ᱟᱠᱟᱫᱼᱟ? ᱫᱚᱥᱨᱟ ᱢᱟ ᱮᱠᱪᱩᱭᱮᱞᱤ ᱢᱟᱲᱟᱝ ᱠᱷᱚᱱ ᱜᱮ ᱱᱚᱣᱟ ᱪᱮᱱᱮᱞ ᱨᱮᱢᱟ ᱱᱟᱦᱟᱜ ᱫᱤᱠᱩ ᱠᱚᱣᱟᱜ ᱫᱚ ᱱᱟᱦᱟᱜ ᱥᱟᱯᱳᱨᱴ ᱞᱮᱠᱟᱛᱮ ᱪᱮᱫ ᱦᱚᱸ ᱵᱟᱝ ᱛᱮᱭᱟᱨ ᱟᱠᱟᱱ ᱤᱫᱤ ᱠᱟᱛᱮᱫ᱾ ᱟᱨ ᱫᱚᱥᱨᱟ ᱠᱚᱨᱮᱱᱟᱜ ᱵᱷᱤᱰᱤᱭᱳ ᱫᱚ ᱵᱟᱹᱞᱤᱧ ᱵᱮᱱᱟᱣ ᱟᱠᱟᱫᱼᱟ᱾ ᱟᱨ ᱵᱟᱡᱟᱨ ᱨᱮᱢᱟ, ᱵᱟᱡᱟᱨ ᱫᱟᱬᱟᱱᱮᱢ ᱪᱟᱞᱟᱜ ᱠᱷᱟᱱ ᱢᱟ ᱚᱠᱟ ᱠᱚᱨᱮ ᱠᱚ ᱫᱚᱥᱨᱟᱭᱮᱫᱼᱟ, ᱚᱱᱟ ᱢᱟᱢ ᱦᱤᱨᱤ ᱛᱚᱨᱟᱭ ᱜᱮᱭᱟ᱾ ᱟᱨ ᱟᱞᱮ ᱦᱚᱸ ᱱᱚᱣᱟ ᱥᱩᱨ ᱠᱚᱨᱮ ᱫᱚᱥᱨᱟ ᱫᱚᱞᱮ ᱧᱮᱞ ᱧᱚᱜ ᱠᱮᱫ ᱜᱮᱭᱟ, ᱨᱟᱵᱚᱬ ᱯᱚᱲᱟ ᱠᱚ᱾ ᱨᱟᱵᱚᱬ ᱯᱚᱲᱟ ᱚᱠᱟ ᱞᱮᱠᱟᱢ ᱧᱮᱞ ᱠᱮᱫᱼᱟ? ᱥᱚᱠᱛᱚ ᱞᱟᱹᱴᱩ ᱨᱟᱵᱚᱬ ᱠᱚ ᱵᱮᱱᱟᱣ ᱟᱠᱟᱫ ᱨᱮ, ᱥᱚᱠᱛᱚ ᱩᱥᱩᱞ ᱟᱨ ᱵᱟᱹᱨᱩᱫ ᱠᱚ ᱥᱚᱠᱛᱚ ᱜᱟᱱ ᱠᱚ ᱥᱟᱢᱵᱟᱣ ᱟᱠᱟᱫ ᱠᱚ ᱚᱸᱰᱮ᱾ ᱨᱟᱵᱚᱬᱟᱜ ᱛᱤᱱᱟᱹᱜ ᱵᱚᱦᱚᱜ? 10ᱴᱤ᱾ ᱚᱠᱚᱭ ᱞᱟᱹᱭᱟᱢ ᱠᱟᱱᱟ 10ᱴᱤ ᱵᱚᱦᱚᱜ? ᱦᱮᱸ? ᱚᱠᱚᱭ ᱞᱟᱹᱭᱟᱢ ᱠᱟᱱᱟ? ᱚᱸᱰᱮ ᱵᱮᱱᱟᱣ ᱟᱠᱟᱫ ᱠᱚ᱾ ᱵᱮᱱᱟᱣ ᱟᱠᱟᱫᱮᱭᱟ ᱠᱚ, ᱚᱱᱟ ᱫᱚ ᱵᱚᱠᱟ ᱠᱚ ᱵᱮᱱᱟᱣ ᱠᱮᱫ ᱵᱚᱱᱟ᱾ ᱨᱟᱵᱚᱬᱟᱜ 10ᱴᱤ ᱵᱚᱦᱚᱜ ᱫᱚ ᱛᱟᱭ ᱵᱟᱹᱱᱩᱜᱼᱟ᱾ ᱦᱳᱭ ᱛᱚ, ᱢᱤᱫᱴᱤᱡ ᱜᱮᱭᱟ ᱛᱟᱭ ᱛᱚ, ᱚᱸᱰᱮ ᱠᱚ ᱵᱮᱱᱟᱣ ᱟᱠᱟᱫᱟ ᱱᱟᱜ 10ᱴᱤ, ᱚᱱᱟ ᱱᱤᱭᱮ ᱞᱟᱹᱭ ᱠᱮᱫ 10ᱴᱤ᱾ ᱨᱟᱵᱚᱬ ᱢᱟ ᱢᱤᱫᱴᱤᱡ ᱦᱚᱲ ᱠᱟᱱᱟᱭ, ᱩᱱᱤᱭᱟᱜ 10ᱴᱤ ᱵᱚᱦᱚᱜ ᱚᱠᱟ ᱠᱷᱚᱱ ᱦᱤᱡᱩᱜᱼᱟ? ᱱᱚᱣᱟ ᱚᱥᱚᱢᱵᱷᱚᱵ ᱠᱟᱛᱷᱟ ᱠᱟᱱᱟ᱾ ᱟᱞᱮ ᱟᱹᱛᱩ ᱨᱤᱱᱤᱡ ᱢᱤᱫᱴᱤᱡ ᱥᱟᱢᱱᱟ ᱚᱲᱟᱜ ᱨᱤᱱᱤᱡ ᱢᱤᱫᱴᱤᱡ ᱵᱩᱰᱷᱤ ᱞᱟᱹᱭ ᱛᱟᱦᱮᱱᱟ, ᱥᱮᱫᱟᱭ ᱢᱟ ᱟᱹᱛᱩ ᱯᱤᱪᱷᱤ ᱜᱮ, ᱟᱞᱮ ᱟᱹᱛᱩ ᱨᱮᱫᱚ ᱜᱟᱹᱲ ᱢᱮᱱᱟᱜ ᱠᱚᱣᱟ, ᱛᱚ ᱨᱟᱢᱟᱭᱚᱬ ᱚᱱᱟ ᱤᱭᱟᱹ ᱠᱚ ᱪᱟᱹᱞᱩᱭ ᱛᱟᱦᱮᱸᱫ ᱥᱮᱫᱟᱭ, ᱴᱤᱠᱤᱴ ᱥᱳ᱾ ᱮᱱᱠᱷᱟᱱ ᱟᱞᱮ ᱦᱚᱸ ᱜᱤᱫᱽᱨᱟᱹ ᱡᱚᱦᱚᱜ ᱜᱩᱭᱩᱝ ᱯᱟᱨᱚᱢ ᱠᱟᱛᱮ ᱧᱮᱞ ᱦᱩᱭᱩᱜᱼᱟ, ᱯᱩᱭᱥᱟᱹ ᱢᱟ ᱵᱟᱭ ᱛᱟᱦᱮᱱᱟ᱾ ᱮᱱᱠᱷᱟᱱ ᱦᱚᱱᱩᱢᱟᱱ ᱵᱩᱨᱩᱭ ᱛᱩᱞᱟ, ᱩᱱᱤ ᱵᱩᱰᱷᱤ ᱞᱮ ᱞᱟᱹᱭᱟᱭ ᱠᱟᱱᱟ, ᱟᱹᱰᱤ ᱥᱚᱠᱛᱚ ᱩᱱᱤ ᱦᱚᱱᱩᱢᱟᱱ ᱤᱭᱟᱹ ᱵᱩᱨᱩᱭ ᱛᱩᱞ ᱠᱮᱜᱼᱟ᱾ ᱩᱱᱤ ᱵᱩᱰᱷᱤ ᱚᱱᱠᱟᱭ ᱮᱜᱮᱨ ᱠᱮᱫ ᱞᱮᱭᱟ, ᱩᱱᱤ ᱦᱟᱹᱬᱩᱭ ᱵᱩᱨᱩᱭ ᱛᱩᱞ ᱫᱟᱲᱮᱭᱟᱜᱼᱟᱭ ᱢᱮᱱᱮᱫᱼᱟᱭ, ᱛᱩᱞ ᱦᱚᱪᱚᱭᱟᱹᱧ ᱥᱮ᱾ ᱟᱫᱚ ᱞᱮ ᱢᱮᱛᱟᱭ ᱠᱟᱱᱟ, ᱨᱟᱵᱚᱬᱟᱜ 10ᱴᱤ ᱵᱚᱦᱚᱜ᱾ ᱵᱟᱝᱟᱭ ᱢᱮᱱᱟ, ᱩᱱᱤ ᱚᱠᱚᱭ ᱮᱸᱜᱟᱛᱮ ᱡᱚᱱᱢᱚ ᱠᱮᱫᱮᱭᱟ 10ᱴᱤ ᱵᱚᱦᱚᱜ ᱨᱟᱵᱚᱬ, ᱚᱱᱠᱟᱭᱮᱫᱼᱟᱭ᱾ ᱛᱚ ᱱᱚᱣᱟ ᱠᱚᱫᱚ ᱡᱚᱛᱚ ᱠᱟᱞᱯᱚᱱᱤᱠ ᱠᱟᱱᱟ, ᱱᱚᱣᱟ ᱢᱤᱫᱴᱤᱡ ᱯᱷᱤᱞᱢ ᱠᱟᱱᱟ ᱢᱮᱱ ᱞᱮᱠᱷᱟᱱ ᱜᱟᱱᱚᱜᱼᱟ᱾ ᱛᱚ ᱚᱠᱚᱭ ᱠᱚ ᱱᱟᱦᱟᱜ ᱚᱠᱟ ᱞᱮᱠᱟ ᱯᱮ ᱢᱮᱱᱟ ᱛᱟᱵᱚᱱ, ᱵᱟᱹᱧ ᱵᱟᱲᱟᱭ ᱫᱟᱲᱮᱭᱟᱜ ᱠᱟᱱᱟ᱾ ᱵᱟᱠᱷᱟᱱ 10ᱴᱤ ᱵᱚᱦᱚᱜ ᱫᱚ ᱮᱠᱪᱩᱭᱮᱞᱤ ᱩᱱᱤᱭᱟᱜ ᱫᱚ ᱵᱟᱹᱱᱩᱜᱼᱟ᱾ ᱤᱧᱟᱹᱜ ᱡᱟᱦᱟᱸ ᱛᱤᱱᱟᱹᱜ ᱱᱚᱞᱮᱡᱽ ᱢᱮᱱᱟᱜᱼᱟ, ᱵᱟᱰᱟᱭ ᱢᱮᱱᱟᱜᱼᱟ, ᱩᱱᱤᱭᱟᱜ ᱫᱚ 10ᱴᱤ ᱡᱟᱦᱟᱸ ᱛᱤᱱᱟᱹᱜ ᱯᱚᱱᱰᱤᱛ ᱢᱮᱱᱟᱜ ᱠᱚᱣᱟ, 10 ᱡᱚᱱ, ᱟᱸᱡᱚᱢᱮᱜ ᱟᱢ ᱪᱮ ᱵᱟᱝ? 10 ᱡᱚᱱ ᱡᱟᱦᱟᱸ ᱛᱤᱱᱟᱹᱜ ᱢᱟᱱᱮ ᱜᱮᱭᱟᱱᱤ ᱦᱚᱲ ᱢᱮᱱᱟᱜ ᱠᱚᱣᱟ, ᱯᱚᱱᱰᱤᱛ ᱢᱮᱱᱟᱜ ᱠᱚᱣᱟ, ᱩᱱᱠᱩᱣᱟᱜ 10 ᱡᱚᱱᱟᱜ ᱵᱚᱦᱚᱜ ᱨᱮ ᱡᱟᱦᱟᱸ ᱛᱤᱱᱟᱹᱜ ᱜᱮᱭᱟᱱ ᱢᱮᱱᱟᱜᱼᱟ, ᱟᱡᱟᱜ ᱢᱤᱫᱴᱤᱡ ᱵᱚᱦᱚᱜ ᱨᱮ ᱛᱟᱭ ᱤᱱᱟᱹᱜ ᱜᱮᱭᱟᱱ ᱢᱮᱱᱟᱜᱼᱟ᱾ ᱛᱚ ᱚᱱᱟ ᱪᱤᱠᱟ ᱩᱱᱤ ᱫᱚ ᱱᱟᱦᱟᱜ ᱨᱟᱵᱚᱬᱟᱜ 10ᱴᱤ ᱵᱚᱦᱚᱜ ᱟᱠᱟᱫᱮᱭᱟ ᱠᱚ᱾ ᱢᱟᱱᱮ ᱩᱱᱤ ᱫᱚ ᱡᱚᱛᱚᱣᱟᱜ ᱨᱮ ᱫᱟᱲᱮᱭᱟᱜᱼᱟ, ᱚᱠᱚᱭ ᱦᱚᱸ ᱵᱟᱠᱚ ᱦᱮᱨᱟᱣ ᱫᱟᱲᱮᱭᱟᱭᱟ᱾ ᱞᱟᱥᱴ ᱨᱮ ᱩᱱᱤ ᱪᱮᱫ ᱞᱮᱠᱟᱨᱮ ᱦᱮᱨᱟᱣᱮᱱᱟ, ᱪᱮᱫ ᱞᱮᱠᱟ ᱨᱮ ᱠᱚ ᱜᱚᱡ ᱠᱮᱫᱮᱭᱟ? ᱟᱡᱟᱜ ᱢᱤᱫᱴᱤᱡ ᱥᱤᱠᱨᱮᱴ ᱥᱟᱨ ᱛᱟᱭ ᱛᱟᱦᱮᱸ ᱠᱟᱱᱟ, ᱚᱱᱟ ᱵᱤᱵᱷᱤᱥᱚᱱ ᱪᱮ ᱚᱠᱚᱭ ᱠᱟᱱᱟᱭ, ᱡᱟᱦᱳᱠ ᱩᱱᱟᱹᱜ ᱚᱱᱟ ᱱᱚᱞᱮᱡᱽ ᱵᱟᱹᱱᱩᱜᱼᱟ᱾ ᱛᱚ ᱩᱱᱤ ᱨᱟᱢ ᱜᱮ ᱚᱱᱟ ᱥᱟᱨᱮ ᱮᱢᱟᱫᱮᱭᱟ, ᱚᱱᱟᱛᱮ ᱛᱩᱧ ᱜᱚᱡ ᱦᱚᱪᱚᱭᱮᱱᱟ᱾ ᱛᱚ ᱚᱱᱠᱟ ᱠᱟᱛᱷᱟ ᱢᱮᱱᱟᱜᱼᱟ᱾ ᱟᱨ ᱨᱳᱥᱴᱟᱨ ᱠᱚ ᱱᱟᱦᱟᱜ ᱯᱮ ᱧᱮᱞ ᱠᱷᱟᱱ ᱱᱚᱣᱟ ᱵᱷᱤᱰᱤᱭᱳ ᱱᱟᱦᱟᱜ ᱯᱮ ᱢᱮᱱᱟ, "ᱮᱭᱟ, ᱱᱚᱞᱮᱡᱽ ᱛᱟᱢ ᱵᱟᱹᱱᱩᱜᱼᱟ, ᱪᱮᱫ ᱮᱢ ᱞᱟᱹᱞᱟᱹᱭ ᱠᱟᱱᱟ?" ᱚᱵᱚᱥᱥᱚ ᱱᱚᱞᱮᱡᱽ ᱫᱚ ᱪᱮᱥᱴᱟ ᱞᱮᱠᱷᱟᱱ ᱫᱚ, ᱯᱟᱲᱦᱟᱣ ᱵᱟᱲᱟ ᱞᱮᱠᱷᱟᱱ ᱫᱚ ᱵᱟᱰᱟᱭᱚᱜ ᱜᱮᱭᱟ᱾ ᱛᱚ ᱚᱱᱟ ᱨᱮᱱᱟᱝ ᱤᱪᱪᱷᱟ ᱵᱟᱹᱱᱩᱜᱼᱟ, ᱵᱟᱰᱟᱭ ᱠᱟᱛᱮᱫ ᱦᱚᱸ ᱪᱮᱫ ᱠᱟᱹᱢᱤ ᱨᱮ ᱵᱟᱭ ᱞᱟᱜᱟᱜᱼᱟ᱾ ᱛᱚ ᱚᱱᱟ ᱠᱷᱚᱱ ᱵᱮᱴᱟᱨᱟ ᱟᱵᱚ ᱚᱠᱟ ᱞᱮᱠᱟ ᱵᱚᱱ ᱥᱚᱨᱦᱟᱭ ᱵᱚᱱ ᱵᱚᱸᱜᱟᱭᱟ, ᱢᱟᱜᱽ ᱵᱚᱱ ᱵᱚᱸᱜᱟᱭᱟ, ᱢᱟᱜᱽ ᱵᱚᱱ ᱥᱮᱨᱮᱧᱟ, ᱚᱱᱟᱨᱮ ᱪᱮᱫᱚᱜ ᱞᱟᱹᱜᱤᱫ, ᱫᱟᱸᱥᱟᱭ ᱥᱮᱨᱮᱧ, ᱚᱱᱟ ᱠᱚ ᱪᱮᱫᱚᱜ ᱞᱟᱹᱜᱤᱫ ᱱᱤᱛᱚᱝ ᱫᱚ ᱤᱱᱴᱟᱨᱮᱥᱴ ᱤᱫᱤ ᱦᱩᱭᱩᱜ ᱠᱟᱱᱟ᱾ ᱛᱚ ᱚᱠᱚᱭ ᱪᱮᱫ ᱮ, ᱨᱟᱵᱚᱬ ᱚᱠᱟ ᱞᱮᱠᱟᱭ ᱜᱚᱡ ᱠᱮᱫᱮᱭᱟ ᱪᱮ ᱦᱚᱱᱩᱢᱟᱱ ᱪᱮᱫ ᱵᱩᱨᱩᱭ ᱛᱩᱞ ᱠᱮᱜᱼᱟ, ᱚᱱᱟ ᱠᱚᱫᱚ ᱤᱧᱟᱹᱜ ᱤᱱᱴᱟᱨᱮᱥᱴ ᱜᱮ ᱵᱟᱹᱱᱩᱜᱼᱟ᱾ ᱛᱚ ᱚᱱᱟ ᱦᱤᱥᱟᱹᱵ ᱛᱮ ᱛᱟᱵᱚᱱ ᱨᱳᱥᱴᱟᱨ ᱵᱚᱭᱦᱟ ᱠᱚ, ᱡᱩᱫᱤ ᱱᱚᱣᱟ ᱵᱷᱤᱰᱤᱭᱳ ᱯᱮ ᱧᱮᱞᱟ, ᱨᱳᱥᱴ ᱫᱟᱲᱮᱭᱟᱜ ᱜᱮᱭᱟ ᱯᱮ, ᱢᱮᱱᱟ ᱯᱮ, "ᱮᱭᱟ, ᱟᱢ ᱵᱟᱢ ᱵᱟᱲᱟᱭ ᱠᱷᱟᱱ ᱫᱚ ᱪᱮᱫᱟᱜ ᱮᱢ ᱢᱮᱱ ᱠᱟᱱᱟ ᱱᱚᱣᱟ ᱠᱟᱛᱷᱟ?" ᱛᱚ ᱱᱟᱥᱮᱱᱟᱜ ᱤᱧ ᱞᱟᱹᱭ ᱧᱚᱜ ᱠᱮᱫ ᱛᱟᱵᱚᱱᱟ᱾ ᱟᱨ ᱱᱚᱜᱼᱚᱭ ᱱᱚᱝᱠᱟ ᱠᱟᱛᱷᱟ᱾ ᱟᱨ ᱱᱟᱦᱟᱜ ᱪᱟᱹᱞᱩᱜᱼᱟ, ᱱᱚᱰᱮ ᱱᱟᱦᱟᱜ ᱱᱩᱭᱤᱧ ᱯᱟᱲᱦᱟᱣᱮᱭᱟ ᱢᱮᱰᱟᱢ᱾ ᱟᱨ ᱱᱚᱜᱼᱚᱭ ᱛᱚᱨᱟ ᱢᱮᱯ ᱠᱚᱧ ᱫᱚᱦᱚ ᱴᱷᱤᱠ ᱟᱠᱟᱫᱼᱟ, ᱠᱞᱟᱥ ᱡᱟᱦᱟᱸ ᱜᱮ 10-15 ᱢᱤᱱᱤᱴ ᱯᱟᱲᱦᱟᱣ ᱞᱟᱹᱜᱤᱫ ᱥᱚᱢᱚᱭ ᱧᱟᱢᱚᱜ ᱠᱷᱟᱱ ᱯᱟᱲᱦᱟᱣ ᱦᱩᱭᱩᱜᱼᱟ᱾ ᱟᱨ ᱱᱚᱜᱼᱚᱭ ᱱᱚᱝᱠᱟ ᱪᱟᱹᱞᱩ ᱟᱠᱟᱱ ᱛᱟᱵᱚᱱᱟ᱾ ᱩᱦᱩᱵ ᱵᱩᱡᱷᱟᱹᱜ ᱠᱟᱱᱟ ᱟᱹᱰᱤ ᱡᱳᱨ᱾ ᱟᱨ ᱛᱮᱦᱮᱧᱟᱜ ᱵᱞᱚᱜ ᱫᱚ ᱱᱟᱦᱟᱜ ᱡᱟᱹᱥᱛᱤ ᱵᱟᱹᱞᱤᱧ ᱡᱮᱞᱮᱧᱟ᱾ ᱟᱨ ᱢᱤᱫ ᱦᱚᱲᱮ ᱠᱚᱢᱮᱱᱴ ᱟᱠᱟᱫᱼᱟ, "ᱫᱟᱫᱟ, ᱟᱢᱟᱜ ᱞᱟᱭᱤᱯᱷ ᱥᱴᱟᱭᱤᱞ ᱠᱟᱹᱡ ᱞᱟᱹᱭ ᱧᱚᱜ ᱢᱮ᱾" ᱢᱟᱲᱟᱝᱟᱜ ᱵᱷᱤᱰᱤᱭᱳ ᱨᱮ ᱠᱚᱢᱮᱱᱴ ᱟᱠᱟᱫᱼᱟ᱾ ᱟᱫᱚ ᱩᱱᱤ ᱞᱟᱹᱜᱤᱫ ᱦᱚᱸ ᱱᱟᱦᱟᱜ ᱵᱷᱤᱰᱤᱭᱳ ᱛᱮᱭᱟᱨ ᱦᱩᱭᱩᱜᱼᱟ᱾ ᱚᱠᱟ ᱠᱷᱚᱱᱤᱧ ᱮᱦᱚᱵᱟ ᱤᱧᱟᱹᱜ ᱞᱟᱭᱤᱯᱷ ᱥᱴᱟᱭᱤᱞ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱢᱟᱱᱮ ᱤᱧ ᱢᱤᱫᱴᱤᱡ ᱡᱤᱱᱤᱥ, ᱢᱟᱱᱮ ᱤᱧᱟᱹᱜ ᱞᱟᱭᱤᱯᱷ ᱨᱮ ᱵᱟᱝ ᱦᱤᱲᱤᱧ ᱞᱮᱠᱟᱱᱟᱜ ᱢᱤᱫᱴᱤᱡ ᱡᱤᱱᱤᱥᱤᱧ ᱞᱟᱹᱭᱟ᱾ ᱱᱚᱝᱠᱟ ᱜᱮ +2 ᱯᱚᱨᱮ, +2 ᱯᱚᱨᱮ ᱱᱟᱦᱟᱜ ᱨᱟᱭᱨᱚᱝᱯᱩᱨᱤᱧ ᱪᱟᱞᱟᱣ ᱟᱠᱟᱱᱟ, ᱯᱷᱚᱨᱚᱢ ᱪᱮᱫ ᱠᱚ ᱚᱰᱚᱠᱚᱜ ᱠᱟᱱᱟ ᱚᱱᱟ ᱵᱟᱠᱷᱨᱟ᱾ ᱚᱱᱟ ᱫᱚ ᱯᱟᱞᱮᱱᱚᱜ 2010-12 ᱥᱮᱫᱟᱜ ᱠᱟᱛᱷᱟ ᱠᱟᱱᱟ᱾ ᱪᱟᱞᱟᱣ ᱟᱠᱟᱱᱟᱹᱧ, ᱟᱞᱮ ᱫᱚ ᱡᱟᱢᱫᱟ ᱵᱞᱚᱠ, ᱡᱟᱢᱫᱟ ᱨᱮ ᱩᱱᱟᱹᱜ ᱤᱱᱯᱷᱚᱨᱢᱮᱥᱚᱱ ᱚᱱᱟ ᱴᱟᱭᱤᱢ ᱨᱮ ᱵᱟᱭ ᱧᱟᱢᱚᱜ ᱠᱟᱱ ᱛᱟᱦᱮᱱᱚᱜ᱾ ᱮᱱᱠᱷᱟᱱ ᱦᱩᱰᱤᱧ ᱫᱷᱟᱨᱟ ᱵᱟᱡᱟᱨ ᱠᱟᱱᱟ, ᱮᱱᱠᱷᱟᱱ ᱫᱚ ᱨᱟᱭᱨᱚᱝᱯᱩᱨ ᱠᱚᱪᱨᱤ ᱯᱳᱰᱤᱭᱟᱢ ᱪᱟᱞᱟᱣ ᱞᱮᱱᱠᱷᱟᱱ ᱚᱸᱰᱮ ᱫᱚᱠᱚ ᱮᱰᱵᱷᱟᱨᱴᱟᱭᱤᱡᱽ ᱠᱟᱜᱼᱟ ᱡᱮᱨᱚᱠᱥ ᱫᱚᱠᱟᱱ ᱠᱚᱨᱮ ᱱᱚᱣᱟ ᱚᱰᱚᱠ ᱟᱠᱟᱱᱟ᱾ ᱚᱱᱠᱟ ᱜᱮᱧ ᱪᱟᱞᱟᱣ ᱟᱠᱟᱱᱟ +2 ᱯᱟᱥ ᱯᱚᱨᱮ ᱱᱟᱦᱟᱜ, +3 ᱫᱚ ᱟᱹᱣᱨᱤᱧ ᱮᱰᱢᱤᱥᱚᱱᱚᱜᱼᱟ᱾ ᱪᱟᱞᱟᱣ ᱟᱠᱟᱱᱟᱹᱧ, ᱥᱟᱭᱠᱮᱞ ᱛᱤᱧ ᱪᱟᱞᱟᱣ ᱮᱱᱟ, ᱫᱟᱠᱟ ᱠᱚ ᱡᱚᱢ ᱵᱟᱲᱟ ᱠᱟᱛᱮ 8ᱴᱟ ᱞᱮᱠᱟ᱾ ᱚᱱᱟ ᱫᱚ ᱡᱩᱱ, ᱡᱩᱞᱟᱭ, ᱡᱩᱞᱟᱭᱤᱧ ᱢᱮᱱᱮᱫᱼᱟ, ᱢᱮ ᱞᱟᱥᱴ ᱥᱮᱫᱟᱜ ᱠᱟᱛᱷᱟ ᱠᱟᱱᱟ᱾ ᱪᱟᱞᱟᱣ ᱠᱟᱹᱱᱟᱹᱧ ᱥᱮᱛᱟᱜ 8ᱴᱟ ᱜᱟᱱ ᱞᱮᱠᱟ ᱫᱟᱠᱟ ᱡᱚᱢ ᱠᱟᱛᱮᱫ, ᱤᱧ ᱵᱟᱵᱟ ᱦᱟᱲᱟᱢ ᱥᱟᱭᱠᱮᱞ ᱚᱰᱚᱠ ᱠᱮᱜᱼᱟ ᱞᱟᱝ ᱟᱨ ᱥᱤᱫᱷᱟᱹ ᱩᱴᱷᱟᱹᱣ ᱮᱱᱟᱹᱧ᱾ ᱥᱟᱭᱠᱮᱞ ᱛᱮᱢ ᱪᱟᱞᱟᱜᱼᱟ ᱨᱟᱭᱨᱚᱝᱯᱩᱨ ᱡᱟᱢᱫᱟ ᱠᱷᱚᱱ 17-18 ᱠᱤᱞᱳᱢᱤᱴᱟᱨ, ᱥᱤᱛᱩᱝ ᱫᱤᱱ ᱠᱟᱛᱷᱟ ᱠᱟᱱᱟ᱾ ᱟᱨᱦᱚᱸ ᱚᱲᱟᱜ ᱠᱷᱚᱱ ᱫᱚ ᱤᱱᱟᱹ 25 ᱠᱤᱞᱳᱢᱤᱴᱟᱨ ᱜᱟᱱ ᱦᱩᱭᱩᱜᱼᱟ᱾ ᱛᱚ ᱪᱟᱞᱟᱣ ᱮᱱᱟᱹᱧ, ᱫᱟᱠᱟ ᱡᱚᱢ ᱠᱮᱴᱮᱡ ᱴᱷᱤᱠ ᱠᱟᱛᱮᱫ ᱥᱤᱫᱷᱟᱹᱧ ᱯᱮᱰᱮᱞ ᱠᱮᱜᱼᱟ ᱥᱟᱭᱠᱮᱞ᱾ ᱧᱮᱞ ᱵᱟᱲᱟ ᱠᱮᱜᱼᱟᱹᱧ +2 ᱞᱮᱵᱮᱞᱟᱜ ᱨᱮᱞᱣᱮ ᱚᱰᱚᱠ ᱟᱠᱟᱱᱟ᱾ ᱯᱷᱚᱨᱚᱢ ᱤᱧ ᱦᱟᱛᱟᱣ ᱠᱮᱜᱼᱟ᱾ ᱤᱱᱟᱹ 5 ᱴᱟᱠᱟᱭ ᱤᱫᱤᱭᱟ ᱯᱷᱚᱨᱚᱢ᱾ ᱚᱱᱟ 10 ᱴᱟᱠᱟ ᱤᱫᱤ ᱠᱟᱛᱮᱫ ᱤᱧ ᱪᱟᱞᱟᱣ ᱞᱮᱱ ᱛᱟᱦᱮᱸᱫ, 5 ᱴᱟᱠᱟ ᱥᱟᱨᱮᱡ ᱮᱱᱟ᱾ ᱚᱱᱟ ᱠᱚ ᱮᱰᱵᱷᱮᱴᱟᱭᱤᱡᱽᱢᱮᱱᱴ ᱠᱚ ᱧᱮᱞ ᱵᱟᱲᱟ ᱠᱟᱛᱮᱫ, ᱰᱤᱴᱮᱞᱥ ᱯᱟᱲᱦᱟᱣ ᱵᱟᱲᱟ ᱠᱟᱛᱮᱫ, ᱟᱫᱚ ᱱᱟᱦᱟᱜ ᱤᱧ ᱨᱩᱣᱟᱹᱲ ᱠᱟᱱᱟ 12ᱴᱟ ᱞᱮᱠᱟ᱾ ᱨᱩᱣᱟᱹᱲ ᱠᱟᱹᱱᱟᱹᱧ᱾ ᱟᱫᱚ ᱚᱱᱟ ᱦᱟᱲᱟᱢ ᱥᱟᱭᱠᱮᱞ ᱤᱧ ᱤᱫᱤ ᱟᱠᱟᱫ ᱤᱧ ᱵᱟᱵᱟ, ᱟᱨ ᱯᱩᱨᱟᱹ ᱯᱮᱱᱴ ᱟᱠᱟᱫᱟᱹᱧ, ᱜᱟᱢᱪᱷᱟ ᱛᱤᱧ ᱫᱟᱹᱲᱦᱤ ᱧᱚᱜ ᱟᱠᱟᱱᱟ ᱦᱟᱸᱜ᱾ 12ᱴᱟ ᱞᱮᱠᱟᱧ ᱨᱩᱣᱟᱹᱲ ᱠᱟᱱ ᱫᱚ, ᱟᱨᱦᱚᱸ ᱨᱩᱣᱟᱹᱲ ᱡᱚᱦᱚᱜ 1 ᱜᱷᱚᱱᱴᱟ ᱜᱟᱱ ᱞᱟᱜᱟᱜᱼᱟ᱾ ᱢᱟᱱᱮ ᱡᱟᱢᱫᱟ ᱥᱮᱫ ᱠᱷᱚᱱᱮᱢ ᱪᱟᱞᱟᱜ ᱠᱷᱟᱱ ᱨᱟᱭᱨᱚᱝᱯᱩᱨ ᱯᱩᱨᱵᱚ ᱯᱟᱥᱴᱟ ᱯᱟᱲᱟᱜᱼᱟ, ᱥᱟᱢᱟᱝ ᱥᱤᱛᱩᱝ ᱜᱮ᱾ ᱟᱨᱦᱚᱸ ᱨᱩᱣᱟᱹᱲ ᱡᱚᱦᱚᱜ ᱚᱱᱠᱟ ᱜᱮ ᱯᱚᱥᱪᱤᱢ ᱥᱮᱫ ᱮᱢ ᱨᱩᱣᱟᱹᱲᱟ, ᱥᱟᱢᱟᱝ ᱥᱤᱛᱩᱝ ᱜᱮ ᱯᱟᱲᱟᱜᱼᱟ᱾ ᱛᱚ ᱚᱱᱠᱟ ᱜᱤᱧ ᱢᱮᱱᱮᱫᱼᱟ ᱱᱟᱦᱟᱜ ᱟᱨᱦᱚᱸᱧ ᱥᱤᱛᱩᱝᱚᱜᱼᱟ, ᱟᱫᱚᱧ ᱨᱩᱣᱟᱹᱲᱟ᱾ ᱟᱫᱚ ᱚᱱᱠᱟ ᱜᱮ ᱥᱟᱭᱠᱮᱞ ᱤᱧ ᱴᱷᱮᱞᱟᱣ ᱚᱰᱚᱠ ᱠᱮᱜᱼᱟ᱾ ᱱᱚᱝᱠᱟ ᱱᱟᱦᱟᱜ ᱤᱧ ᱤᱭᱟᱹᱭᱮᱫᱼᱟ, ᱯᱮᱰᱮᱞ ᱯᱮᱰᱮᱞ ᱱᱚᱝᱠᱟ ᱵᱟᱢ ᱞᱟᱜᱟᱜᱼᱟ ᱫᱮᱡᱚᱜᱼᱟ, ᱱᱚᱝᱠᱟᱧ ᱫᱮᱡ ᱮᱱᱟ, ᱢᱟ ᱱᱚᱰᱮ ᱫᱚ ᱪᱤᱨᱟᱹᱭᱮᱱᱟ ᱯᱩᱨᱟᱹ ᱯᱮᱱᱴ ᱫᱚ᱾ ᱟᱹᱰᱤ ᱴᱮᱱᱥᱚᱱᱤᱧ ᱵᱩᱡᱷᱟᱹᱣ ᱠᱮᱜᱼᱟ᱾ ᱪᱤᱨᱟᱹᱭᱮᱱ ᱠᱷᱟᱱ ᱫᱚ ᱛᱟᱭᱚᱢ ᱫᱚ ᱚᱱᱟ ᱜᱟᱢᱪᱷᱟ, ᱫᱟᱹᱲᱦᱤ ᱜᱟᱢᱪᱷᱟ ᱛᱮ ᱱᱚᱝᱠᱟᱧ ᱫᱷᱩᱛᱤᱭᱮᱱᱟ ᱚᱱᱟ ᱪᱮᱛᱟᱱ ᱨᱮᱜᱮ᱾ ᱢᱤᱫᱴᱤᱡ ᱛᱟᱭᱚᱢ ᱢᱮᱴᱨᱤᱠ ᱠᱞᱟᱥᱢᱮᱴ ᱠᱚᱲᱟᱧ ᱧᱟᱢ ᱠᱮᱫᱟ, ᱠᱤᱥᱟᱹᱬ ᱚᱲᱟᱜ ᱨᱤᱱᱤᱡ ᱠᱚᱲᱟ ᱠᱟᱱᱟᱭ, ᱟᱡ ᱵᱟᱵᱟ ᱫᱚ ᱪᱟᱹᱠᱨᱤ ᱛᱟᱦᱮᱸᱫ, ᱟᱫᱚ ᱵᱟᱭᱤᱠ ᱛᱮ ᱥᱮᱱᱚᱜ ᱠᱟᱱ ᱛᱟᱦᱮᱸᱫ᱾ ᱢᱮᱛᱟᱭ ᱠᱟᱹᱱᱟᱹᱧ, "ᱮ ᱵᱚᱭᱦᱟ, ᱦᱟᱯᱮ ᱥᱮ ᱛᱤᱸᱜᱩ ᱞᱮᱱ ᱢᱮ᱾" ᱩᱱᱤ ᱫᱚ ᱪᱮᱫ ᱮ ᱪᱮᱠᱟ ᱟᱠᱟᱫ, ᱢᱤᱫᱴᱤᱡ ᱠᱩᱲᱤ ᱵᱷᱟᱹᱨᱤ ᱟᱠᱟᱫᱟ, ᱱᱚᱝᱠᱟ, "ᱵᱚᱭᱦᱟ, ᱛᱤᱸᱜᱩ ᱞᱮᱱ ᱢᱮᱥᱮᱧ ᱢᱮᱱᱮᱫᱼᱟ᱾" ᱱᱚᱝᱠᱟᱭ ᱠᱚᱭᱚᱜ ᱠᱮᱜᱼᱟ, ᱛᱟᱹᱦᱩᱭ ᱯᱮᱴᱮᱨ ᱠᱮᱜᱼᱟ ᱤᱧ ᱧᱮᱞᱛᱮ᱾ ᱥᱟᱞᱟᱧ ᱢᱮᱱᱮᱫᱼᱟ, ᱠᱚᱢᱮᱰᱤᱭᱟᱱ ᱞᱮᱠᱟ ᱯᱟᱞᱮᱱᱤᱧ ᱧᱮᱞᱚᱜ ᱠᱟᱹᱱᱟᱹᱧ ᱢᱮᱱᱮᱫᱼᱟ᱾ ᱟᱨ ᱯᱚᱨᱤᱥᱛᱷᱤᱛᱤ ᱯᱟᱲᱟᱣ ᱟᱠᱟᱱᱟ, ᱡᱟᱦᱟᱸ ᱞᱮᱠᱟ ᱛᱮᱜᱮ ᱦᱚᱲ ᱟᱞᱚ ᱠᱚ, ᱢᱟᱱᱮ, ᱞᱟᱡᱟᱣ ᱟᱞᱚ ᱠᱚ ᱧᱮᱞ ᱧᱟᱢᱤᱧ ᱢᱟ ᱢᱮᱱᱛᱮ᱾ ᱛᱚ ᱚᱱᱮ ᱚᱱᱠᱟ ᱠᱟᱛᱷᱟ, ᱩᱱᱤ ᱛᱤᱸᱜᱩ ᱠᱚᱜ ᱠᱷᱟᱱ ᱱᱟᱥᱮᱱᱟᱜ ᱦᱩᱱᱟᱹᱝ ᱦᱮᱞᱯ ᱧᱚᱜ ᱦᱚᱪᱚ ᱠᱮᱫᱟ᱾ ᱦᱮᱸ? ᱥᱟᱭᱠᱚᱞᱤᱧ ᱤᱫᱤ ᱟᱠᱟᱫ ᱫᱚ ᱠᱤᱪᱷᱤ ᱦᱩᱱᱟᱹᱝ 10 ᱴᱟᱠᱟ ᱜᱟᱱᱤᱧ ᱠᱚᱭ ᱠᱮᱫᱮᱭᱟ ᱦᱩᱱᱟᱹᱝ, ᱥᱤᱞᱟᱹᱭ ᱦᱚᱪᱚ ᱠᱮᱜᱼᱟᱹᱧ ᱦᱩᱱᱟᱹᱝ᱾ ᱚᱸᱰᱮ ᱜᱮᱢ ᱥᱤᱞᱟᱹᱭ ᱦᱚᱪᱚ ᱠᱮᱜᱼᱟ? ᱦᱳᱭ, 10 ᱴᱟᱠᱟ ᱤᱫᱤ ᱠᱟᱛᱮ ᱤᱧ ᱪᱟᱞᱟᱣ ᱞᱮᱱ ᱫᱚ 5 ᱴᱟᱠᱟ ᱛᱤᱧ ᱥᱟᱨᱮᱡ ᱮᱱᱟ, 5 ᱴᱟᱠᱟ ᱛᱮ ᱯᱷᱚᱨᱢᱤᱧ ᱠᱤᱨᱤᱧ ᱠᱮᱜᱼᱟ᱾ ᱛᱚ ᱱᱚᱜᱼᱚᱭ ᱱᱚᱝᱠᱟ ᱛᱟᱵᱚᱱ ᱠᱟᱛᱷᱟ, ᱱᱚᱣᱟ ᱢᱤᱫᱴᱤᱡ ᱞᱟᱭᱤᱯᱷ ᱨᱮᱱᱟᱝ ᱟᱹᱰᱤ ᱤᱢᱯᱚᱨᱴᱟᱱᱴ ᱢᱩᱦᱩᱨᱛᱚ ᱛᱟᱦᱮᱸ ᱠᱟᱱᱟ, ᱢᱩᱢᱮᱱᱴ ᱛᱟᱦᱮᱸ ᱠᱟᱱᱟ, ᱢᱤᱫᱴᱤᱡ ᱥᱚᱢᱚᱭ ᱛᱟᱦᱮᱸ ᱠᱟᱱᱟ᱾ ᱛᱚ ᱚᱱᱟ ᱯᱚᱨᱮ ᱡᱮᱛᱮ ᱵᱮᱲᱮ ᱤᱧ ᱯᱤᱡᱤᱧ ᱯᱟᱥ ᱟᱣᱩᱴ ᱮᱱᱟ, ᱟᱨ ᱢᱤᱫ ᱫᱷᱟᱣ ᱩᱱᱤᱧ ᱧᱟᱢ ᱠᱮᱫᱮᱭᱟ ᱢᱤᱫᱴᱤᱡ ᱥᱯᱳᱨᱴᱥ ᱨᱮ, ᱯᱩᱨᱟᱹᱭ ᱱᱤᱥᱟᱹ ᱟᱠᱟᱱᱟ, ᱟᱡ ᱢᱤᱫ ᱫᱷᱟᱣ ᱥᱟᱭᱠᱮᱞ ᱛᱮ ᱫᱟᱬᱟᱱ ᱠᱟᱱᱟᱭ᱾ ᱢᱮᱱᱟᱭ, "ᱵᱚᱭᱦᱟ," ᱢᱮᱱᱟ, "10 ᱴᱟᱠᱟ ᱤᱢᱟᱹᱧ ᱢᱮ," ᱢᱮᱱᱮᱫᱼᱟ᱾ ᱠᱟᱹᱡ ᱦᱟᱺᱰᱤᱧ ᱧᱩ ᱧᱚᱜᱟ, ᱢᱮᱱᱟ, 5 ᱴᱟᱠᱟ ᱟᱨ 5 ᱴᱟᱠᱟ ᱨᱮᱱᱟᱜ ᱪᱷᱳᱞᱟᱧ ᱡᱚᱢᱟ᱾ ᱟᱫᱚ ᱠᱚᱲᱟ ᱠᱚᱠᱚ ᱛᱟᱦᱮᱸ ᱠᱟᱱᱟ, "ᱮᱭᱟ, ᱮᱢᱟᱭ ᱢᱮ," ᱠᱚ ᱢᱤᱛᱟᱹᱧ ᱠᱟᱱᱟ᱾ ᱮᱢᱟᱫᱮᱭᱟᱹᱧ ᱛᱟᱭᱚᱢ 10 ᱴᱟᱠᱟ᱾ 10 ᱴᱟᱠᱟ ᱫᱚ ᱵᱟᱭ ᱛᱟᱦᱮᱸ ᱠᱟᱱᱟ, 20 ᱴᱟᱠᱟ ᱛᱟᱦᱮᱸ ᱠᱟᱱᱟ, 20 ᱴᱟᱠᱟᱧ ᱮᱢᱟᱫᱮᱭᱟ᱾ ᱛᱚ ᱱᱚᱜᱼᱚᱭ ᱱᱚᱝᱠᱟ ᱠᱟᱛᱷᱟ ᱫᱚ, ᱱᱚᱣᱟ ᱢᱤᱫᱴᱤᱡ ᱞᱟᱭᱤᱯᱷ ᱨᱮᱱᱟᱜ ᱢᱤᱫᱴᱤᱡ ᱯᱟᱨᱴᱥ ᱠᱟᱱᱟ᱾ ᱟᱨᱦᱚᱸ ᱟᱹᱰᱤᱜᱟᱱ ᱤᱧᱟᱹᱜ ᱞᱟᱭᱤᱯᱷ ᱨᱮᱱᱟᱜ ᱟᱹᱰᱤᱜᱟᱱ ᱠᱟᱛᱷᱟ ᱢᱮᱱᱟᱜᱼᱟ᱾ ᱛᱚ ᱚᱱᱠᱟ ᱜᱮ ᱱᱟᱦᱟᱜ ᱮᱦᱚᱵ ᱠᱷᱚᱱᱤᱧ ᱠᱚᱱᱴᱤᱱᱤᱭᱩᱭᱟ᱾ ᱱᱚᱣᱟ ᱫᱚ ᱱᱟᱥᱮᱱᱟᱜ ᱦᱤᱱᱴᱥ ᱞᱮᱠᱟᱧ ᱞᱟᱹᱭ ᱠᱮᱜᱼᱟ᱾ ᱮᱦᱚᱵ ᱠᱷᱚᱱ ᱱᱟᱦᱟᱜ ᱤᱧ ᱞᱟᱹᱭ ᱛᱟᱵᱚᱱᱟ ᱟᱞᱮᱭᱟᱜ ᱯᱚᱨᱤᱵᱟᱨ ᱚᱠᱟ ᱞᱮᱠᱟ ᱛᱟᱦᱮᱸ ᱠᱟᱱᱟ᱾ ᱟᱨ ᱢᱤᱫᱴᱤᱡ ᱜᱷᱚᱴᱚᱱᱟ ᱫᱚ ᱱᱚᱣᱟ ᱢᱤᱫᱴᱤᱡ ᱵᱟᱝ ᱦᱤᱲᱤᱧ ᱞᱮᱠᱟᱱᱟᱜ, ᱵᱟᱝ ᱦᱤᱲᱤᱧᱚᱜ ᱞᱮᱠᱟᱱᱟᱜ ᱠᱟᱛᱷᱟ᱾ ᱢᱤᱫᱴᱤᱡ ᱚᱠᱛᱚ ᱱᱚᱝᱠᱟ ᱦᱚᱸ ᱛᱟᱦᱮᱸ ᱠᱟᱱᱟ ᱟᱞᱮᱭᱟᱜ ᱯᱚᱨᱤᱵᱟᱨ ᱨᱮ, ᱨᱚᱡᱚ ᱯᱚᱨᱚᱵᱽ ᱨᱮ ᱡᱤᱞ ᱠᱤᱨᱤᱧ ᱞᱟᱹᱜᱤᱫ ᱦᱚᱸ ᱯᱩᱭᱥᱟᱹ ᱵᱟᱭ ᱛᱟᱦᱮᱸ ᱠᱟᱱᱟ᱾ ᱵᱟᱢᱵᱚᱫ ᱨᱮ ᱤᱧ ᱦᱟᱛᱚᱢ ᱦᱚᱯᱚᱱ ᱯᱮᱸᱭᱟᱡᱽ ᱮ ᱪᱟᱥ ᱛᱟᱦᱮᱸᱫ, ᱚᱸᱰᱮ ᱠᱷᱚᱱ ᱯᱮᱸᱭᱟᱡᱽ ᱞᱮ ᱟᱹᱜᱩ ᱞᱮᱜᱼᱟ, ᱚᱱᱟ ᱯᱮᱸᱭᱟᱡᱽ ᱠᱚ ᱯᱤᱴᱷᱟᱹ ᱠᱟᱛᱮᱫ ᱞᱮ ᱯᱟᱨᱟᱵᱽ ᱞᱮ ᱯᱟᱨᱚᱢ ᱟᱠᱟᱫᱼᱟ᱾ ᱛᱚ ᱱᱚᱝᱠᱟᱱᱟᱜ ᱢᱤᱫᱴᱤᱡ ᱨᱮᱸᱜᱮᱡ ᱥᱤᱪᱩᱭᱮᱥᱚᱱ ᱛᱟᱦᱮᱸ ᱠᱟᱱᱟ᱾ ᱛᱚ ᱡᱚᱛᱚ ᱱᱟᱦᱟᱜ ᱤᱧ ᱞᱟᱹᱭ ᱛᱟᱵᱚᱱᱟ, ᱡᱟᱦᱟᱸᱭ ᱵᱚᱭᱦᱟ ᱱᱟᱦᱟᱜ ᱮ ᱠᱚᱢᱮᱱᱴ ᱟᱠᱟᱫᱼᱟ ᱡᱮ ᱟᱢᱟᱜ ᱞᱟᱭᱤᱯᱷ ᱥᱴᱟᱭᱤᱞ ᱠᱟᱹᱡ ᱞᱟᱹᱭ ᱢᱮ᱾ ᱛᱚ ᱮᱦᱚᱵ ᱠᱷᱚᱱ ᱱᱟᱦᱟᱜ ᱤᱧ ᱞᱟᱹᱭᱟ, ᱱᱚᱣᱟ ᱫᱚ ᱱᱟᱥᱮᱱᱟᱜ ᱤᱧ ᱞᱟᱹᱭ ᱧᱚᱜ ᱠᱮᱫ ᱛᱟᱵᱚᱱᱟ᱾ ᱟᱨ ᱛᱮᱦᱮᱧ ᱞᱟᱹᱜᱤᱫ ᱫᱚ ᱱᱟᱦᱟᱜ ᱱᱤᱱᱟᱹᱜ ᱫᱷᱟᱨᱟ ᱜᱮ ᱢᱩᱪᱟᱹᱫ ᱠᱟᱜ ᱠᱟᱱᱟ ᱤᱧ ᱯᱟᱥᱴᱟ ᱥᱮᱫ ᱠᱷᱚᱱ᱾ ᱟᱨ ᱱᱚᱜᱼᱚᱭ ᱱᱚᱣᱟ ᱥᱟᱢᱟᱱ ᱠᱚ ᱟᱹᱜᱩ ᱟᱠᱟᱱᱟ ᱱᱟᱦᱟᱜ, ᱱᱚᱣᱟ ᱪᱟᱹᱞᱩᱜᱼᱟ ᱠᱞᱟᱥ᱾ ᱟᱨ ᱚᱠᱚᱭ ᱠᱚ ᱛᱟᱵᱚᱱ ᱱᱟᱦᱟᱜ ᱠᱞᱟᱥ ᱨᱮᱱᱟᱝ ᱰᱟᱣᱩᱴ ᱛᱟᱦᱮᱱ ᱠᱟᱱᱟ, ᱠᱚᱢᱮᱱᱴ ᱛᱟᱵᱚᱱ ᱯᱮ᱾ ᱟᱨ ᱵᱟᱝᱠᱷᱟᱱ ᱱᱚᱰᱮ ᱱᱟᱦᱟᱜ ᱤᱢᱮᱞ ᱟᱭᱰᱤ ᱢᱮᱱᱟᱜᱼᱟ, ᱤᱢᱮᱞ ᱟᱭᱰᱤ ᱛᱷᱨᱩ ᱛᱮ ᱟᱯᱮᱭᱟᱜ ᱠᱚᱥᱪᱮᱱ ᱵᱷᱮᱡᱟᱭ ᱯᱮ᱾ ᱤᱧ ᱱᱚᱰᱮ ᱰᱤᱥᱠᱚᱥᱚᱱ ᱠᱟᱛᱮ ᱵᱷᱤᱰᱤᱭᱳ ᱢᱟᱫᱽᱫᱷᱚᱢ ᱛᱮ ᱟᱯᱮᱧ ᱞᱟᱹᱭ ᱫᱟᱲᱮᱭᱟᱯᱮ ᱠᱷᱟᱱᱤᱧ ᱞᱟᱹᱭ ᱟᱯᱮ ᱛᱟᱵᱚᱱᱟ᱾ ᱤᱧ ᱯᱟᱥᱴᱟ ᱥᱮᱫ ᱠᱷᱚᱱ ᱫᱚ ᱱᱤᱱᱟᱹᱜ ᱜᱮ, ᱡᱚᱦᱟᱨ᱾